ᱦᱮᱸ, ᱛᱚ ᱚᱱᱟᱜᱮ ᱠᱟᱹᱴᱤᱡ ᱫᱤᱥ ᱦᱩᱫᱤᱥ ᱮᱢ ᱪᱟᱞ ᱟᱞᱮ ᱯᱮ, ᱡᱩᱫᱤ ᱟᱞᱮ ᱞᱮ ᱫᱟᱲᱮᱭᱟᱜᱼᱟ᱾ ᱪᱟᱞ ᱫᱚ ᱚᱠᱚᱭ ᱦᱚᱸ ᱵᱟᱠᱚ ᱟᱸᱡᱚᱢᱮᱫᱟ, ᱚᱠᱚᱭ ᱦᱚᱸ ᱵᱟᱠᱚ ᱟᱸᱡᱚᱢᱮᱫᱟ᱾ ᱱᱤᱛᱚᱜ ᱫᱚ ᱤᱭᱟᱹ ᱠᱚᱣᱟᱜ, ᱡᱩᱣᱟᱹᱱ ᱠᱚᱣᱟᱜ ᱛᱤ ᱨᱮ ᱪᱟᱞᱟᱣ ᱠᱟᱱᱟ ᱥᱮ᱾ ᱦᱮᱸ, ᱦᱮᱸ, ᱦᱮᱸ᱾ ᱟᱫᱚ ᱡᱩᱣᱟᱹᱱ ᱠᱚᱫᱚ ᱪᱮᱫ ᱞᱟᱹᱜᱤᱫ ᱮ ᱟᱸᱡᱚᱢᱟ? ᱡᱩᱣᱟᱹᱱ ᱠᱤ ᱱᱚᱣᱟ ᱠᱚ ᱟᱸᱡᱚᱢᱟ? ᱡᱚᱛᱚ ᱦᱩᱭᱩᱜᱼᱟ ᱠᱟᱹᱢᱤ ᱠᱚ ᱛᱮᱛᱚ, ᱠᱤᱱᱛᱩ ᱚᱱᱟ ᱫᱚᱵᱚᱱ ᱵᱤᱪᱟᱹᱨᱟ᱾ ᱵᱤᱪᱟᱹᱨ ᱞᱮᱠᱷᱟᱱ ᱛᱮᱛᱚ ᱰᱟᱸᱲᱚᱢ ᱠᱚᱣᱟ ᱵᱚᱱ, ᱰᱟᱸᱲᱚᱢ ᱞᱮᱠᱷᱟᱱ ᱯᱚᱭᱥᱟ ᱫᱚᱨᱠᱟᱨᱚᱜ ᱠᱟᱱᱟ᱾ ᱱᱤᱛᱚᱜ ᱯᱚᱭᱥᱟ ᱠᱟᱢᱟᱣ ᱨᱮᱱᱟᱜ ᱡᱩᱜᱽ ᱦᱮᱡ ᱟᱠᱟᱱᱟ᱾ ᱥᱚᱢᱟᱡᱽ ᱜᱮ, ᱥᱚᱢᱟᱡᱽ ᱨᱮᱱ ᱦᱚᱲ ᱜᱮ ᱥᱚᱢᱟᱡᱽ ᱨᱮᱜᱮ ᱯᱚᱭᱥᱟ ᱠᱟᱢᱟᱣ ᱨᱮᱱᱟᱜ ᱜᱮ ᱱᱚᱣᱟ ᱫᱚ ᱯᱟᱹᱦᱤᱞ ᱛᱚ ᱵᱟᱝ ᱛᱟᱦᱮᱸ ᱠᱟᱱᱟ᱾ ᱱᱤᱛᱚᱜ ᱧᱮᱞ ᱢᱮ, ᱟᱹᱰᱤ ᱟᱭᱢᱟ ᱦᱚᱲ ᱠᱤᱱᱛᱩ ᱚᱸᱰᱮ ᱠᱷᱚᱡᱽ ᱠᱟᱛᱮ, ᱟᱯᱮ ᱨᱤᱥᱟᱨᱪ ᱠᱟᱛᱮ, ᱠᱷᱚᱡᱽ ᱠᱟᱛᱮ, ᱜᱚᱵᱮᱥᱚᱱᱟ ᱠᱟᱛᱮ ᱧᱮᱞ ᱛᱟᱵᱚᱱ ᱯᱮ, ᱛᱤᱱᱟᱹᱜ ᱦᱚᱲ ᱯᱟᱠᱟ ᱚᱲᱟᱜ ᱠᱟᱣᱱᱟ ᱠᱚ, ᱛᱤᱱᱟᱹᱜ ᱦᱚᱲ ᱫᱟᱞᱟᱱ ᱚᱲᱟᱜ ᱠᱟᱣᱱᱟ ᱠᱚ, ᱤᱭᱟᱹ ᱠᱷᱟᱹᱛᱤᱨ, ᱢᱟᱹᱡᱷᱤ ᱯᱟᱨᱜᱟᱱᱟ ᱢᱟᱨᱜᱟᱱᱟ ᱠᱷᱟᱹᱛᱤᱨ᱾ ᱟᱪᱪᱷᱟ᱾ ᱪᱮᱫ ᱦᱚᱸ ᱵᱟᱹᱱᱩᱜ ᱛᱟᱠᱚᱣᱟ᱾ ᱚᱲᱟᱜ ᱫᱚ ᱵᱟᱵᱚᱱ, ᱚᱱᱛᱮ ᱫᱚ ᱵᱟᱵᱚᱱ ᱞᱚᱠᱠᱷᱚ ᱠᱟᱫᱟ᱾ ᱤᱧ ᱫᱚᱧ ᱞᱚᱠᱠᱷᱚ ᱤᱫᱤ ᱠᱟᱫᱟ᱾ ᱚᱠᱚᱭ ᱚᱲᱟᱜ ᱤᱭᱟᱹ ᱵᱟᱝ ᱛᱟᱦᱮᱸ ᱠᱟᱱᱟ ᱱᱟᱝ, ᱩᱱᱤ ᱦᱚᱲ ᱠᱚ ᱤᱭᱟᱹ ᱠᱟᱱᱟ᱾ ᱢᱤᱫ ᱪᱮᱫ ᱦᱚᱸ ᱵᱟᱝ ᱛᱟᱦᱮᱸ ᱠᱟᱱ ᱛᱟᱭᱟ, ᱞᱮᱞᱮᱠ ᱵᱮᱞᱮᱠ ᱜᱤᱫᱽᱨᱟᱹᱭ ᱛᱟᱦᱮᱸ ᱠᱟᱱᱟ, ᱢᱟᱹᱡᱷᱤ ᱯᱟᱨᱜᱟᱱᱟ ᱨᱮᱱ ᱤᱭᱟᱹ ᱦᱩᱭᱮᱱ ᱛᱮ, ᱢᱟᱱᱮ ᱤᱭᱟᱹ ᱥᱮᱠᱨᱮᱴᱟᱨᱤ ᱡᱟᱦᱟᱸ ᱠᱚ ᱢᱮᱛᱟᱜ ᱠᱟᱱᱟ, ᱥᱩᱛᱨᱮᱛ ᱜᱚᱢᱠᱮ ᱦᱩᱭᱮᱱ ᱛᱮ, ᱩᱱᱤᱭᱟᱜ ᱫᱚ ᱮᱠᱵᱟᱨᱮ ᱯᱨᱚᱪᱩᱨ, ᱯᱨᱚᱪᱩᱨ ᱢᱟᱱᱮ ᱱᱤᱛᱚᱜ ᱚᱲᱟᱜ ᱥᱚᱝᱥᱟᱨ ᱵᱟᱠᱛᱚ ᱠᱟᱛᱮ ᱛᱟᱨᱯᱚᱨ ᱵᱚᱦᱩᱛ ᱚᱲᱟᱜ ᱫᱩᱣᱟᱹᱨ ᱮ ᱵᱮᱱ ᱟᱨᱦᱚᱸ ᱦᱩᱭ ᱠᱟᱱᱟ, ᱧᱮᱞ ᱦᱩᱭ ᱠᱟᱱᱟ, ᱵᱤᱪᱟᱹᱨ ᱠᱚᱦᱚᱸ ᱢᱟᱱᱮ ᱴᱟᱠᱟ ᱧᱟᱢ ᱞᱮᱠᱷᱟᱡ ᱵᱤᱪᱟᱹᱨ ᱦᱚᱸᱭ ᱵᱚᱫᱚᱞᱟ, ᱱᱚᱝᱠᱟ ᱦᱚᱸ ᱧᱮᱞ ᱦᱩᱭ ᱠᱟᱱᱟ᱾ ᱦᱮᱸ᱾ ᱢᱚᱴᱟ ᱢᱚᱴᱟ ᱚᱝᱠᱚ ᱨᱮᱱᱟᱜ ᱴᱟᱠᱟ ᱠᱚ ᱦᱟᱛᱟᱣ ᱮᱫᱟ, ᱡᱟᱦᱟᱸ ᱫᱚ ᱞᱩᱜᱷᱩ, ᱞᱩᱜᱷᱩ, ᱢᱟᱱᱮ ᱤᱭᱟᱹ ᱯᱟᱯᱮ, ᱞᱩᱜᱷᱩ ᱯᱟᱯᱮ ᱜᱩᱨᱩ ᱫᱚᱱᱰᱚᱭ ᱫᱟᱠᱚ᱾ ᱦᱮᱸ, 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 ᱦᱮᱸ᱾ ᱟᱨ ᱱᱚᱣᱟ ᱠᱚ ᱧᱮᱞ ᱤᱫᱤ ᱯᱮ, ᱧᱮᱞ ᱚᱱᱟ ᱠᱚ ᱫᱤᱥᱟᱹᱭ ᱯᱮ, ᱡᱟᱛᱮ ᱟᱹᱨᱩ ᱯᱷᱮᱨᱟᱣ ᱫᱟᱲᱮᱭᱟᱜ ᱠᱷᱟᱱ ᱛᱚᱵᱮ ᱮᱱᱟ ᱥᱟᱱᱛᱟᱲ ᱥᱳᱥᱟᱭᱴᱤ ᱢᱤᱫ ᱫᱤᱱ ᱫᱚ ᱟᱹᱰᱤ ᱠᱚᱡ ᱫᱤᱱ ᱛᱮ ᱟᱹᱰᱤ ᱥᱚᱵᱷᱚᱛᱟ ᱨᱮᱱᱟᱜ ᱢᱤᱫᱴᱟᱝ ᱦᱚᱨᱟ ᱨᱮ ᱥᱮᱴᱮᱨᱟᱭ᱾ ᱟᱨ ᱥᱚᱵᱷᱚᱛᱟ ᱦᱚᱨᱟ ᱨᱮ ᱥᱮᱴᱮᱨ ᱢᱟᱱᱮ ᱪᱮᱫ? ᱟᱨ ᱵᱷᱟᱥᱟ ᱫᱚ ᱠᱤᱱᱛᱩ ᱡᱚᱛᱚ ᱦᱚᱲ ᱥᱮᱬᱟ ᱦᱚᱪᱚ ᱟᱠᱚ ᱯᱮ᱾ ᱦᱳᱭ, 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 ᱦᱳᱭ᱾ ᱥᱛᱷᱟᱱ ᱵᱟ ᱥᱛᱷᱟᱱᱮ ᱧᱟᱢ ᱞᱮᱠᱷᱟᱱ ᱫᱤᱠᱩ ᱯᱩᱥᱤ ᱩᱱᱠᱩ ᱡᱮᱢᱚᱱ ᱡᱷᱚᱛᱚ ᱜᱮ ᱵᱷᱟᱥᱟ ᱥᱟᱱᱛᱟᱲᱤ ᱛᱮ ᱨᱩᱯᱟᱱᱛᱚᱨ ᱜᱚᱫ ᱠᱟᱭ ᱢᱮ᱾ ᱡᱷᱟᱲᱜᱨᱟᱢ ᱨᱮ ᱡᱮᱢᱚᱱ ᱡᱷᱚᱛᱚ ᱦᱚᱲ ᱥᱟᱱᱛᱟᱲ ᱛᱮᱠᱚ ᱨᱚᱲ ᱢᱟ᱾ ᱦᱳᱭ, ᱦᱳᱭ, ᱦᱳᱭ᱾ ᱢᱮᱫᱽᱱᱤᱯᱩᱨ ᱨᱮ ᱮᱠᱵᱟᱨᱮ ᱡᱷᱚᱛᱚ ᱦᱚᱲ ᱥᱟᱱᱛᱟᱲ ᱛᱮᱠᱚ ᱨᱚᱲ ᱢᱟ, ᱛᱚᱵᱮᱭᱮᱱᱟ ᱠᱤᱱᱛᱩ ᱢᱤᱫᱴᱟᱝ ᱟᱛᱳ ᱫᱤᱥᱚᱢ ᱯᱟᱲᱟ ᱵᱚᱱ ᱮᱠᱵᱟᱨᱮ ᱢᱤᱫᱴᱟᱝ ᱤᱭᱟᱹ ᱵᱚᱱ, ᱫᱤᱥᱚᱢ ᱵᱚᱱ, ᱫᱮᱥ ᱫᱤᱥᱚᱢ ᱵᱚᱱ ᱧᱟᱢᱟ᱾ ᱟᱨ ᱟᱢ ᱫᱚᱢ ᱞᱟᱹᱭᱫᱟ ᱤᱧ ᱜᱤᱧ ᱨᱚᱲ ᱡᱚᱝᱟ ᱟᱨ ᱫᱤᱥᱚᱢᱤᱧ ᱧᱟᱢᱟ, ᱚᱱᱟ ᱫᱚ ᱵᱟᱝ ᱦᱩᱭᱩᱜᱼᱟ᱾ ᱟᱢ ᱵᱟᱦᱨᱮ, ᱟᱢᱤᱡ ᱜᱤᱫᱽᱨᱟᱹ ᱜᱮ ᱵᱟᱦᱨᱮ ᱩᱰᱩᱠᱚᱜ ᱠᱟᱱ ᱠᱷᱟᱱ ᱜᱮ ᱵᱟᱝᱞᱟ ᱛᱮ ᱥᱮᱬᱟ ᱦᱩᱭᱩᱜ ᱠᱟᱱ ᱛᱟᱭ ᱫᱚ᱾ ᱟᱨ ᱱᱚᱰᱮ ᱢᱤᱰᱤᱭᱟᱢ ᱫᱚ ᱚᱠᱟ ᱴᱷᱮᱱ ᱦᱩᱭᱩᱜ ᱛᱟᱢᱟ? ᱟᱢᱟᱜ ᱚᱲᱟᱜ ᱨᱮᱜᱮ ᱢᱤᱰᱤᱭᱟᱢ᱾ ᱟᱨ ᱵᱟᱦᱨᱮ ᱨᱮᱫᱚ ᱛᱟᱦᱞᱮ ᱩᱱᱤ ᱜᱤᱫᱽᱨᱟᱹ ᱫᱚ ᱡᱚᱠᱷᱚᱱᱮ ᱪᱟᱞᱟᱜᱼᱟ, ᱩᱱᱤ ᱵᱤᱯᱚᱫ ᱨᱮ ᱯᱟᱲᱟᱜ ᱫᱚᱭ, ᱱᱚᱜᱼᱚᱭ ᱯᱷᱮᱞᱤᱭᱚᱨᱚᱜ ᱠᱟᱱ ᱫᱚᱭ ᱡᱚᱜᱚᱛ ᱨᱮ᱾ ᱚᱛᱚᱭᱮᱵ ᱡᱷᱚᱛᱚ ᱵᱷᱟᱥᱟ ᱜᱮ ᱥᱮᱬᱟ ᱦᱩᱭᱩᱜᱼᱟ᱾